ᱟᱨ ᱜᱟᱛᱮ ᱠᱚ, ᱟᱨ ᱢᱤᱫᱴᱮᱡ ᱠᱟᱛᱷᱟ ᱦᱩᱭᱱᱟ, ᱡᱟᱦᱟᱸ ᱡᱤᱱᱤᱥ ᱨᱮ ᱟᱢ ᱥᱟᱹᱨᱤ ᱠᱟᱛᱷᱟ ᱢᱮᱱᱟ, ᱛᱚ ᱡᱚᱛᱚ ᱦᱚᱲ ᱜᱮ ᱠᱚᱲᱟᱣ ᱵᱩᱡᱷᱟᱹᱣ ᱠᱚ, ᱦᱮᱸ ᱥᱮ? ᱛᱚ ᱚᱱᱠᱟ ᱜᱮ᱾ ᱥᱟᱹᱜᱩᱱ ᱥᱮᱛᱟᱜ ᱜᱟᱛᱮ ᱠᱚ, ᱟᱨ ᱥᱮᱛᱟᱜ ᱠᱷᱚᱱ ᱵᱷᱞᱚᱜ ᱵᱟᱹᱧ ᱠᱚᱨᱟᱣᱟ, ᱡᱚᱛᱚᱱᱟᱜ ᱨᱮᱰᱤ ᱦᱩᱭᱱᱟ, ᱱᱚᱜᱼᱚᱭ ᱧᱮᱞ ᱫᱟᱲᱮᱭᱟᱜ ᱠᱟᱱᱟ ᱯᱮ, ᱡᱚᱛᱚᱱᱟᱜ ᱨᱮᱰᱤᱭᱮᱱᱟ᱾ ᱟᱨ ᱫᱟᱠᱟ ᱪᱚᱸᱫᱟ ᱠᱟᱛᱮ, ᱟᱨ ᱛᱮᱦᱮᱧ ᱫᱚ ᱯᱮᱲᱟ ᱦᱮᱡ ᱟᱠᱟᱱᱟ᱾ ᱟᱨ ᱱᱚᱜᱼᱚᱭ ᱛᱟᱹᱨᱤᱡ, ᱱᱚᱜᱼᱚ ᱱᱚᱛᱮ ᱨᱮ ᱛᱤᱱᱟᱹᱜ ᱰᱚᱵᱷᱟ ᱠᱚ ᱢᱮᱱᱟᱜᱼᱟ, ᱱᱚᱜᱼᱚᱭ ᱛᱟᱹᱨᱤᱡ ᱱᱚᱣᱟ ᱮᱞᱳᱵᱮᱨᱟ ᱡᱚᱛᱚ ᱛᱮᱞᱮ ᱵᱤᱴᱤ ᱪᱚᱴ ᱪᱚᱴ ᱴᱮᱸᱜᱚᱡ ᱟᱠᱟᱫᱼᱟᱭ᱾ ᱮᱠ ᱫᱤᱱ ᱧᱮᱞ ᱠᱮᱫᱮ ᱠᱷᱟᱱ ᱢᱮᱱᱮᱫ, "ᱪᱤᱠᱟᱹ ᱱᱚᱣᱟ ᱠᱚᱢ ᱴᱮᱸᱜᱚᱡ ᱟᱠᱟᱫᱼᱟ?" ᱟᱨ ᱡᱚᱛᱚ ᱮᱠ ᱴᱷᱚ ᱵᱟᱭ ᱯᱩᱪᱩᱡ ᱟᱠᱟᱫᱼᱟ, ᱡᱚᱛᱚ ᱪᱷᱳᱴᱟ ᱪᱷᱳᱴᱟ ᱡᱚᱛᱚ ᱴᱮᱸᱜᱚᱡ ᱴᱷᱤᱠ ᱟᱠᱟᱫᱼᱟᱭ᱾ ᱟᱡ ᱮ ᱵᱟᱲᱟᱭ ᱞᱟᱜᱟᱣ᱾ ᱟᱨ ᱱᱚᱜᱼᱚᱭ ᱩᱢ ᱵᱟᱲᱟ ᱦᱩᱭᱱᱟᱹᱧ, ᱟᱨ ᱩᱢ ᱵᱟᱲᱟ ᱦᱩᱭ ᱠᱟᱛᱮ ᱱᱤᱛᱚᱜ ᱥᱮᱠᱮᱱᱰ ᱴᱟᱭᱤᱢ ᱱᱚᱣᱟ ᱟᱨᱦᱚᱸᱧ ᱠᱚᱨᱟᱣᱮᱫᱼᱟ᱾ ᱛᱚ ᱦᱚᱞᱟ ᱵᱟᱭ ᱠᱚᱢᱯᱞᱤᱴ ᱞᱮᱱᱟ ᱛᱟᱦᱮᱸᱫ, ᱚᱱᱟ ᱞᱟᱹᱜᱤᱫ᱾ ᱟᱨ ᱢᱟᱹᱭ ᱛᱟᱞᱮ ᱫᱩᱲᱩᱵ ᱞᱮᱱᱟ, ᱩᱴᱷᱟᱹᱣ ᱮᱱᱟᱭ ᱠᱮᱢᱨᱟᱭᱮᱫ ᱛᱤᱧ ᱚᱱᱟ ᱞᱟᱹᱜᱤᱫ᱾ ᱟᱨ ᱢᱚᱱᱮ ᱢᱚᱱᱮ ᱨᱮ ᱯᱟᱞᱮᱱ ᱪᱮᱫ ᱠᱚᱪᱚᱭ ᱮᱜᱮᱨ ᱡᱚᱝ ᱠᱟᱱ ᱜᱮᱭᱟ᱾ ᱠᱮᱢᱨᱟ ᱵᱟᱲᱟᱭᱮᱫ ᱟᱭ, ᱢᱮᱱᱟᱭ ᱠᱟᱹᱢᱤ ᱛᱩᱞᱩᱡ ᱯᱟᱞᱮ᱾ ᱦᱮᱸ ᱥᱮ, ᱢᱚᱱᱮ ᱛᱟᱞᱮ ᱚᱱᱠᱟᱱ ᱜᱮ ᱮᱜᱮᱨᱟᱭ᱾ ᱴᱷᱤᱠ ᱜᱮᱭᱟ ᱜᱟᱛᱮ ᱠᱚ, ᱤᱧ ᱱᱚᱣᱟ ᱯᱚᱴᱟᱯᱚᱴ ᱠᱟᱹᱢᱤ ᱠᱚᱨᱟᱣ ᱞᱟᱹᱜᱤᱫ᱾ ᱟᱨ ᱟᱯᱮ ᱢᱟᱲᱟᱝ ᱥᱮᱫ ᱵᱷᱤᱰᱤᱭᱳ ᱠᱚ ᱧᱮᱞ ᱟᱠᱟ ᱜᱮ ᱛᱟᱦᱮᱱ ᱯᱮ ᱛᱮᱦᱮᱧᱟᱜ ᱵᱷᱤᱰᱤᱭᱳ᱾ ᱟᱨ ᱜᱟᱛᱮ ᱠᱚ, ᱱᱤᱛᱚᱜ ᱠᱚᱢᱯᱞᱤᱴ ᱦᱩᱭ ᱠᱮᱜᱼᱟ ᱥᱮ, ᱞᱟᱛᱟᱨ ᱱᱚᱜᱼᱚ ᱱᱚᱝᱠᱟ ᱧᱮᱞᱚᱜ ᱠᱟᱱᱟ᱾ ᱱᱚᱝᱠᱟ ᱯᱩᱨᱟᱹ ᱚᱪᱚᱜ ᱴᱷᱤᱠ ᱟᱠᱟᱫᱟᱹᱧ ᱥᱮ, ᱟᱨ ᱱᱚᱣᱟ ᱯᱩᱨᱟᱹ ᱚᱪᱚᱜ ᱴᱷᱤᱠ ᱟᱠᱟᱫᱟᱹᱧ᱾ ᱟᱨ ᱱᱤᱛᱚᱜ ᱠᱚᱢᱯᱞᱤᱴ ᱦᱩᱭ ᱠᱮᱜᱼᱟᱹᱧ᱾ ᱟᱨ ᱤᱧ ᱩᱢ ᱟᱠᱟᱱᱟᱹᱧ, ᱵᱚᱦᱚᱜ ᱠᱚ ᱥᱟᱯᱷᱟ ᱟᱠᱟᱫᱟᱹᱧ, ᱞᱮᱠᱤᱱ ᱩᱢ ᱞᱮᱠᱟ ᱫᱚ ᱵᱟᱹᱧ ᱧᱮᱞᱚᱜ ᱠᱟᱱᱟ᱾ ᱯᱩᱨᱟᱹ ᱞᱚᱦᱚᱫ ᱪᱟᱵᱟᱭᱮᱱᱟᱹᱧ ᱥᱮ᱾ ᱛᱚ ᱛᱮᱦᱮᱧ ᱫᱚ ᱡᱚᱞᱫᱤ ᱩᱢ ᱮᱱᱟᱹᱧ, ᱱᱚᱣᱟ ᱠᱚ ᱠᱚᱢᱯᱞᱤᱴ ᱛᱟᱦᱮᱸ ᱠᱟᱱᱟ ᱚᱱᱟ ᱞᱟᱹᱜᱤᱫ᱾ ᱟᱨ ᱩᱢ ᱞᱮᱠᱟ ᱵᱟᱹᱧ ᱧᱮᱞᱚᱜ ᱠᱟᱱᱟ, ᱯᱩᱨᱟᱹ ᱥᱟᱯᱷᱟ ᱟᱠᱟᱱ ᱪᱮᱫ ᱞᱮᱠᱟ᱾ ᱯᱷᱤᱨ ᱵᱷᱤ ᱱᱤᱛᱚᱜ ᱱᱚᱣᱟ ᱠᱚᱢᱯᱞᱤᱴ ᱦᱩᱭ ᱠᱮᱜᱼᱟᱹᱧ ᱦᱮᱸ ᱥᱮ, ᱫᱮᱠᱷᱟᱣ ᱟᱹᱧ᱾ ᱱᱚᱜᱼᱚᱭ ᱛᱟᱹᱨᱤᱡ ᱵᱟᱱᱟᱨ ᱥᱟᱭᱤᱰ ᱦᱩᱭᱱᱟ, ᱵᱮᱠ ᱥᱟᱭᱤᱰ ᱟᱞᱮ ᱥᱮᱫ ᱵᱟᱱᱟᱨ ᱥᱮᱫ ᱢᱟᱲᱟᱝ ᱠᱚᱨᱟᱣ ᱞᱮᱫ ᱛᱟᱦᱮᱸᱧ, ᱦᱮᱸ ᱥᱮ᱾ ᱟᱨ ᱱᱚᱣᱟ ᱵᱮᱠ ᱥᱟᱭᱤᱰ ᱦᱚᱸ ᱦᱩᱭᱮᱱ ᱜᱮᱭᱟ᱾ ᱟᱨ ᱱᱤᱛᱚᱜ ᱤᱧ ᱠᱤᱪᱷᱩ ᱯᱩᱛᱷᱤ ᱢᱮᱱᱟᱜᱼᱟ, ᱛᱚ ᱚᱱᱟ ᱠᱚ ᱠᱤᱪᱷᱩ ᱱᱤᱛᱚᱜ ᱨᱤᱵᱷᱤᱡᱚᱱᱟᱹᱧ᱾ ᱟᱨ ᱠᱟᱹᱦᱱᱤ ᱞᱟᱜᱟᱱ, ᱦᱮᱸ ᱥᱮ᱾ ᱛᱚ ᱠᱟᱹᱦᱱᱤ ᱞᱟᱜᱟᱱ ᱠᱤᱪᱷᱩ ᱥᱚᱢᱚᱭ ᱞᱟᱜᱟᱜᱼᱟ, 1 ᱢᱟᱹᱦᱱᱟᱹ ᱥᱚᱢᱚᱭ ᱞᱟᱜᱟᱜ ᱜᱮᱭᱟ᱾ ᱟᱨ ᱡᱚᱞᱫᱤ ᱠᱟᱹᱦᱱᱤ ᱞᱟᱜᱟᱱ ᱫᱚ ᱵᱟᱝ ᱛᱮᱭᱟᱨ ᱦᱩᱭᱩᱜᱼᱟ ᱥᱮ᱾ ᱟᱨ ᱤᱧ ᱵᱞᱚᱜ ᱠᱚᱨᱟᱣ ᱜᱤᱭᱟᱹᱧ ᱜᱟᱛᱮ ᱠᱚ, ᱦᱮᱸ ᱥᱮ᱾ ᱛᱚ ᱟᱹᱰᱤᱜᱟᱱ ᱟᱱᱠᱚᱢᱯᱮᱭᱟᱨᱤᱧᱟ ᱠᱚ, ᱦᱮᱸ ᱥᱮ᱾ ᱛᱚ ᱤᱧ ᱩᱭᱦᱟᱹᱨᱟᱹᱧ ᱪᱮᱫ ᱦᱚᱸ ᱵᱟᱹᱲᱤᱡ ᱵᱟᱹᱧ ᱠᱟᱹᱢᱤᱭᱟ᱾ ᱛᱚ ᱪᱤᱠᱟᱹ, ᱢᱤᱫᱴᱤᱡ ᱞᱩᱛᱩᱨ ᱛᱮ ᱟᱸᱡᱚᱢ ᱢᱮ, ᱢᱤᱫᱴᱤᱡ ᱛᱮ ᱚᱰᱚᱠ ᱜᱤᱰᱤ ᱠᱟᱜ ᱢᱮ᱾ ᱛᱚ ᱚᱱᱠᱟ ᱜᱮ ᱦᱩᱭᱩᱜᱼᱟ, ᱵᱟᱝᱠᱷᱟᱱ ᱪᱮᱫ ᱦᱚᱸ ᱵᱟᱝ ᱜᱟᱱᱚᱜᱼᱟ᱾ ᱟᱨ ᱱᱚᱜᱼᱚ ᱱᱚᱝᱠᱟ ᱤᱧ ᱥᱟᱯᱳᱨᱴ ᱵᱟᱠᱚ ᱤᱢᱟᱹᱧᱟ ᱥᱮ, ᱮᱱᱠᱷᱟᱱ ᱫᱚ ᱠᱩᱥᱤ ᱵᱟᱝ ᱵᱩᱡᱷᱟᱹᱜᱼᱟ᱾ ᱱᱤᱛᱚᱜ ᱵᱞᱚᱜ ᱠᱚᱨᱟᱣ ᱤᱧ ᱛᱚ ᱠᱤᱪᱷᱩ ᱠᱟᱴᱯᱟᱴ ᱦᱩᱭᱱᱟ, ᱦᱮᱸ ᱥᱮ᱾ ᱱᱚᱣᱟ ᱠᱚ ᱫᱮᱠᱷᱟᱣ ᱵᱟᱲᱟᱭᱟ ᱯᱟᱞᱮ ᱢᱮᱱᱟᱜ ᱠᱚ, ᱛᱚ ᱱᱚᱣᱟ ᱪᱮᱫ ᱫᱮᱠᱷᱟᱣ, ᱪᱮᱫ ᱤᱧ ᱡᱟᱦᱟᱸ ᱠᱚᱨᱟᱣ ᱤᱧ ᱚᱱᱟ ᱜᱤᱧ ᱫᱮᱠᱷᱟᱣ ᱤᱧ, ᱞᱟᱭᱤᱯᱷ ᱨᱮ ᱪᱮᱫ ᱪᱤᱠᱟᱹᱧ ᱚᱱᱟ ᱜᱮ ᱫᱮᱠᱷᱟᱣ᱾ ᱛᱚ ᱵᱟᱹᱲᱤᱡ ᱫᱚ ᱵᱟᱹᱧ ᱫᱮᱠᱷᱟᱣᱟ᱾ ᱟᱨ ᱯᱷᱤᱨ ᱵᱷᱤ ᱱᱚᱣᱟ ᱨᱮ ᱥᱚᱱᱛᱩᱥᱴᱤ ᱵᱟᱝ ᱪᱤᱠᱟᱹᱧ᱾ ᱛᱚ ᱱᱚᱜᱼᱚ ᱱᱚᱝᱠᱟ ᱜᱮ ᱪᱟᱞᱟᱜᱼᱟ᱾ ᱛᱚ ᱠᱟᱹᱵᱷᱤ ᱠᱟᱹᱵᱷᱤ ᱪᱮᱫ ᱩᱭᱦᱟᱹᱨᱟ, ᱢᱮᱱ ᱞᱮᱠᱷᱟᱱ ᱵᱟᱹᱲᱤᱡ ᱵᱟᱹᱲᱤᱡ ᱩᱭᱦᱟᱹᱨᱟ᱾ ᱴᱷᱤᱠ ᱜᱮᱭᱟ, ᱱᱤᱛᱚᱜ ᱤᱧ ᱢᱟ ᱱᱤᱛᱚᱜ ᱨᱤᱵᱷᱤᱡᱚᱱ ᱦᱩᱭ ᱠᱟᱱᱟ ᱠᱚ ᱥᱮ ᱠᱟᱹᱢᱤ ᱨᱮᱱᱟᱜ ᱠᱚ᱾ ᱟᱨ ᱱᱤᱛᱚᱜ ᱴᱟᱭᱤᱢ ᱦᱩᱭᱩᱜ ᱠᱟᱱᱟ 12:30 ᱜᱟᱱ ᱦᱩᱭᱱᱟ ᱥᱮ᱾ ᱟᱨ ᱱᱤᱛᱚᱜ ᱫᱟᱠᱟ ᱡᱚᱢ ᱨᱮᱱᱟᱜ ᱴᱟᱭᱤᱢ ᱦᱩᱭᱩᱜ ᱠᱟᱱᱟ ᱥᱮ, ᱟᱨ 1:30 ᱵᱟᱡᱮ ᱫᱟᱠᱟ ᱡᱚᱢ ᱥᱮ᱾ ᱯᱟᱝᱠᱷᱟ ᱪᱟᱹᱞᱩ ᱠᱟᱜ ᱟᱹᱧ ᱛᱚ ᱜᱚᱨᱚᱢ ᱠᱟᱱᱟ᱾ ᱴᱷᱤᱠ ᱜᱟᱛᱮ ᱠᱚ, ᱛᱮᱦᱮᱧᱟᱜ ᱵᱞᱚᱜ ᱫᱚ ᱱᱤᱝᱠᱟᱹ ᱜᱮ ᱛᱟᱦᱮᱸ᱾ ᱟᱨ ᱜᱟᱛᱮ ᱠᱚ, ᱟᱨ ᱢᱤᱫᱴᱤᱡ ᱠᱟᱛᱷᱟ ᱦᱩᱭᱱᱟ, ᱡᱟᱦᱟᱸ ᱡᱤᱱᱤᱥ ᱨᱮ ᱟᱢ ᱥᱟᱹᱨᱤ ᱠᱟᱛᱷᱟ ᱢᱮᱱᱟ, ᱛᱚ ᱡᱚᱛᱚ ᱦᱚᱲ ᱜᱮ ᱠᱚᱲᱟᱣ ᱵᱩᱡᱷᱟᱹᱣ ᱟᱠᱚ, ᱦᱮᱸ ᱥᱮ᱾ ᱛᱚ ᱚᱱᱠᱟ ᱜᱮ ᱤᱧᱟᱹᱜ ᱞᱟᱭᱤᱯᱷ ᱨᱮ ᱚᱱᱠᱟ ᱦᱩᱭᱩᱜᱼᱟ, ᱡᱮ ᱱᱤᱛᱚᱜ ᱤᱧ ᱢᱟ ᱵᱞᱚᱜ ᱠᱚ ᱠᱚᱨᱟᱣ ᱜᱮ, ᱛᱚ ᱡᱚᱛᱚ ᱦᱚᱲ ᱯᱟᱞᱮᱱ ᱵᱮᱥ ᱵᱟᱠᱚ ᱵᱩᱡᱷᱟᱹᱣᱟ ᱟᱞᱮ ᱚᱲᱟᱜ ᱨᱮ᱾ ᱛᱚ ᱟᱱᱠᱚᱢᱯᱮᱭᱟᱨᱤᱧ ᱜᱮᱭᱟ ᱠᱚ, ᱛᱚ ᱤᱧ ᱤᱜᱱᱳᱨ ᱠᱟᱜ ᱟᱹᱧ, ᱦᱮᱸ ᱥᱮ᱾ ᱛᱚ ᱱᱚᱣᱟ ᱢᱟ ᱟᱢ ᱵᱮᱥ ᱠᱟᱹᱢᱤᱭᱟᱢ, ᱚᱱᱟ ᱨᱮᱦᱚᱸ ᱠᱟᱛᱷᱟᱢ ᱟᱸᱡᱚᱢ ᱧᱟᱢ, ᱟᱨ ᱵᱟᱹᱲᱤᱡ ᱚᱱᱟ ᱨᱮ ᱠᱟᱛᱷᱟᱢ ᱟᱸᱡᱚᱢ ᱧᱟᱢ᱾ ᱛᱚ ᱯᱷᱤᱨ ᱤᱧ ᱠᱚᱨᱟᱣ ᱜᱤᱭᱟᱹᱧ ᱵᱞᱚᱜ ᱠᱚ ᱵᱤᱪ ᱵᱤᱪ ᱠᱚᱨᱮ, ᱟᱨ ᱱᱚᱝᱠᱟ ᱱᱤᱛᱚᱝ ᱯᱷᱤᱞᱦᱟᱞ ᱰᱮᱞᱤ ᱵᱞᱚᱜ ᱠᱚᱨᱟᱣ ᱤᱧ᱾ ᱛᱚ ᱪᱮᱫ ᱤᱧ ᱢᱮᱱᱟ, ᱟᱨ ᱢᱤᱫᱴᱤᱡ ᱡᱮ ᱡᱟᱦᱟᱸ ᱞᱮᱠᱟ ᱤᱧ ᱢᱮᱱ ᱠᱷᱟᱱ ᱫᱚ, ᱤᱭᱩᱴᱩᱵᱽ ᱨᱮᱱᱟᱜ ᱨᱩᱞ ᱠᱟᱱᱟ, ᱟᱢ ᱥᱟᱹᱨᱤ ᱪᱤᱡᱽ ᱫᱮᱠᱷᱟᱣ ᱢᱮ᱾ ᱟᱢ ᱭᱟ ᱛᱚ ᱞᱟᱭᱤᱵᱷ ᱨᱮ ᱡᱟᱦᱟᱱᱟᱜ ᱠᱚᱨᱟᱣ ᱢᱮ, ᱟᱢ ᱨᱚᱲ ᱥᱟᱹᱨᱤ ᱪᱤᱡᱽ ᱨᱚᱲ ᱢᱮ᱾ ᱟᱨ ᱥᱮ ᱡᱟᱦᱟᱸ ᱛᱤᱱᱟᱹᱜ ᱤᱧ ᱵᱟᱲᱟᱭᱟ ᱥᱮ, ᱱᱚᱜᱼᱚ ᱱᱚᱝᱠᱟᱱ ᱠᱟᱛᱷᱟ ᱜᱟᱛᱮ ᱠᱚ, ᱛᱚ ᱵᱮᱥ ᱵᱟᱝ ᱵᱩᱡᱷᱟᱹᱜᱼᱟ, ᱢᱚᱱᱮᱨᱮ ᱟᱹᱰᱤ ᱫᱩᱠ ᱵᱩᱡᱷᱟᱹᱜᱼᱟ ᱥᱮ᱾ ᱚᱲᱟᱜ ᱨᱮ ᱠᱟᱹᱴᱤᱡ ᱥᱟᱯᱳᱨᱴ ᱵᱟᱢ ᱧᱟᱢ ᱠᱷᱟᱱ ᱫᱚ, ᱮᱴᱟᱜ ᱥᱟᱯᱳᱨᱴ ᱧᱟᱢ ᱟᱹᱰᱤ ᱠᱩᱥᱤ ᱵᱟᱝ ᱵᱩᱡᱷᱟᱹᱜᱼᱟ᱾ ᱯᱷᱤᱨ ᱵᱷᱤ ᱤᱧ ᱵᱞᱚᱜ ᱠᱚ ᱠᱚᱨᱟᱣᱮᱫ ᱜᱤᱭᱟᱹᱧ, ᱛᱮᱦᱮᱧ ᱵᱟᱝ ᱜᱟᱯᱟ ᱯᱟᱥᱮᱡ ᱥᱟᱯᱳᱨᱴ ᱧᱟᱢ ᱜᱤᱭᱟᱹᱧ ᱦᱟᱸᱜ ᱥᱮ, ᱢᱤᱫᱴᱤᱡ ᱟᱥᱟ ᱠᱟᱛᱮ᱾ ᱛᱚ ᱤᱧ ᱠᱚᱨᱟᱣᱮᱫ ᱜᱤᱭᱟᱹᱧ ᱜᱟᱛᱮ ᱠᱚ, ᱟᱨ ᱟᱯᱮ ᱠᱚ ᱰᱷᱮᱨ ᱵᱟᱝ ᱨᱮᱦᱚᱸ, ᱛᱚ ᱠᱟᱹᱴᱤᱡ ᱪᱩᱞᱩᱝ ᱨᱮ ᱥᱟᱯᱳᱨᱴ ᱤᱢᱟᱹᱧ ᱠᱟᱱᱟ ᱯᱮ, ᱚᱱᱟ ᱜᱮ ᱟᱹᱰᱤ ᱟᱹᱰᱤ ᱟᱯᱮ ᱜᱮ ᱥᱟᱨᱦᱟᱣ᱾ ᱛᱚ ᱱᱚᱝᱠᱟ ᱜᱮ ᱥᱟᱯᱳᱨᱴ ᱤᱢᱟᱹᱧ ᱯᱮ ᱜᱟᱛᱮ ᱠᱚ᱾ ᱛᱚ ᱴᱷᱤᱠ ᱜᱮᱭᱟ, ᱛᱚ ᱴᱟᱭᱤᱢ ᱦᱚᱸ ᱦᱩᱭ ᱡᱟᱣᱨᱟᱜ ᱠᱟᱱᱟ᱾ ᱛᱚ ᱱᱚᱣᱟ ᱠᱚ ᱥᱟᱯᱷᱟ ᱟᱹᱜᱩᱭ ᱱᱚᱛᱮ ᱵᱟᱦᱨᱮ ᱥᱮᱫ ᱪᱟᱞᱟᱜ ᱥᱮ, ᱛᱚ ᱥᱤᱛᱩᱝ ᱠᱟᱱᱟ, ᱥᱮᱛᱟᱜ ᱨᱮ ᱠᱟᱹᱢᱤ ᱠᱟᱱᱟ ᱱᱚᱰᱮ ᱵᱟᱦᱨᱮ ᱨᱮ᱾ ᱛᱚ ᱧᱮᱞᱚᱜ ᱟᱨ ᱴᱷᱤᱠ ᱜᱮᱭᱟ, ᱟᱨ ᱱᱮᱠᱥᱴ ᱵᱞᱚᱜ᱾